ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱦᱨᱤᱫᱚᱭ ᱱᱟᱨᱟᱭᱚᱱ ᱢᱚᱱᱰᱚᱞᱟᱜ ᱚᱞ ᱵᱟᱹᱯᱩᱲᱤᱡ ᱠᱤᱱ ᱠᱟᱹᱦᱱᱤ ᱨᱮᱭᱟᱜ ᱥᱟᱨ ᱠᱟᱛᱷᱟ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱵᱟᱹᱯᱩᱲᱤᱡ ᱠᱤᱱ ᱠᱟᱹᱦᱱᱤ 1947 ᱨᱮ ᱚᱞ ᱞᱮᱫᱼᱟ᱾ ᱚᱱᱟᱜᱮ ᱥᱟᱱᱛᱟᱲᱤ ᱛᱮᱭᱟᱜ ᱮᱛᱚᱦᱚᱵ ᱩᱛᱟᱹᱨ ᱪᱷᱟᱯᱟ ᱥᱚᱫᱚᱨ ᱠᱟᱹᱦᱱᱤ ᱫᱚ᱾ ᱚᱱᱟᱛᱮ ᱮᱛᱚᱦᱚᱵ ᱠᱟᱹᱦᱱᱤᱠᱟᱨ ᱢᱮᱱᱛᱮ ᱥᱟᱱᱛᱟᱲᱤ ᱥᱟᱶᱦᱮᱫ ᱨᱮ ᱟᱡᱟᱜ ᱴᱷᱟᱶ ᱫᱚ ᱟᱹᱰᱤ ᱩᱥᱩᱞ ᱨᱮᱜᱮ᱾ ᱵᱟᱹᱯᱩᱲᱤᱡ ᱠᱤᱱ ᱠᱟᱹᱦᱱᱤ ᱨᱮᱫᱚ ᱩᱱ ᱚᱠᱛᱚ ᱨᱮᱭᱟᱜ ᱥᱟᱶᱛᱟ ᱛᱟᱵᱚ ᱪᱮᱫ ᱞᱮᱠᱟ ᱛᱟᱦᱮᱸ ᱠᱟᱱᱟ, ᱠᱟᱹᱦᱱᱤᱠᱟᱨ ᱚᱱᱟ ᱠᱟᱛᱷᱟᱭ ᱥᱚᱫᱚᱨ ᱟᱠᱟᱫᱼᱟ᱾ ᱥᱟᱶᱛᱟ ᱨᱮ ᱨᱮᱸᱜᱮᱡ ᱦᱟᱹᱞᱤᱠ ᱛᱟᱦᱮᱸ ᱠᱟᱱᱟ ᱟᱨ ᱨᱮᱸᱜᱮᱡ ᱦᱚᱲ ᱫᱚ ᱢᱮᱱᱟᱜ ᱟᱱ ᱦᱚᱲ ᱠᱚᱦᱚᱸ ᱵᱟᱠᱚ ᱜᱚᱲᱚ ᱟᱠᱚ ᱠᱟᱱ ᱛᱟᱦᱮᱸᱫ᱾ ᱟᱨᱦᱚᱸ ᱱᱚᱛᱮ ᱟᱸᱫᱷᱟ ᱯᱟᱹᱛᱭᱟᱹᱣ ᱦᱚᱸ ᱥᱟᱶᱛᱟ ᱨᱮ ᱯᱮᱨᱮᱡ ᱞᱮᱠᱟ᱾ ᱨᱮᱸᱜᱮᱡ ᱟᱨ ᱟᱸᱫᱷᱟ ᱯᱟᱹᱛᱭᱟᱹᱣ ᱨᱮᱭᱟᱜ ᱪᱤᱛᱟᱹᱨ ᱠᱟᱹᱦᱱᱤᱠᱟᱨ ᱟᱹᱰᱤ ᱱᱟᱯᱟᱭ ᱪᱮᱦᱨᱟᱭ ᱥᱟᱵ ᱨᱟᱠᱟᱵ ᱟᱠᱟᱫᱼᱟ ᱱᱚᱣᱟ ᱠᱟᱹᱦᱱᱤ ᱨᱮ᱾ ᱱᱚᱣᱟ ᱠᱟᱹᱦᱱᱤ ᱫᱚ ᱛᱚᱸᱜᱮ ᱤᱫᱤ ᱟᱠᱟᱱᱟ ᱵᱟᱨᱭᱟ ᱪᱩᱨᱤᱛ ᱢᱩᱲ ᱠᱟᱛᱮ, ᱯᱷᱮᱫᱮᱧ ᱟᱨ ᱟᱡ ᱵᱟᱵᱟ ᱞᱚᱫᱚ᱾ ᱡᱷᱮᱸᱴ ᱵᱚᱸᱜᱟ ᱨᱮᱭᱟᱜ ᱛᱤᱠᱤᱱ ᱵᱮᱲᱟ, ᱥᱤᱲᱤᱡ ᱥᱤᱛᱩᱝ ᱦᱚᱭ ᱦᱚᱸ ᱵᱟᱭ ᱦᱚᱭᱮᱫᱟ᱾ ᱡᱷᱟᱨᱞᱟ ᱡᱷᱟᱨᱞᱤ ᱥᱤᱛᱩᱝ ᱠᱟᱱᱟ᱾ ᱥᱤᱛᱩᱝ ᱵᱚᱛᱚᱨ ᱛᱮ ᱦᱚᱲ ᱚᱲᱟᱜ ᱠᱚᱨᱮ ᱠᱚ ᱡᱤᱨᱟᱹᱣ ᱵᱟᱲᱟ ᱟᱠᱟᱱᱟ᱾ ᱤᱠᱷᱟᱹᱱ ᱱᱚᱝᱠᱟᱱ ᱡᱷᱟᱨᱞᱟ ᱡᱷᱟᱨᱞᱤ ᱥᱤᱛᱩᱝ ᱚᱠᱛᱚ ᱜᱮ ᱯᱷᱮᱫᱮᱧ ᱟᱨ ᱟᱡ ᱵᱟᱵᱟ ᱞᱚᱫᱚ ᱫᱚ ᱦᱟᱥᱟ ᱠᱟᱹᱢᱤ ᱠᱷᱚᱱ ᱚᱲᱟᱜ ᱛᱮᱠᱤᱱ ᱨᱩᱣᱟᱹᱲ ᱦᱮᱡ ᱮᱱᱟ᱾ ᱚᱲᱟᱜ ᱥᱮᱴᱮᱨ ᱪᱚᱴ ᱞᱚᱫᱚ ᱫᱚ ᱢᱟᱫ ᱫᱟᱨᱮ ᱞᱮᱠᱟ ᱚᱛ ᱨᱮ ᱩᱞᱴᱟᱹᱣ ᱜᱚᱫ ᱮᱱᱟᱭ᱾ ᱯᱷᱮᱫᱮᱧ ᱫᱚ ᱦᱟᱨᱮ ᱯᱷᱟᱨᱮ ᱯᱟᱨᱠᱚᱢ ᱨᱮ ᱦᱚᱵᱚᱨ ᱨᱟᱠᱟᱵ ᱜᱚᱫ ᱠᱮᱫᱮ ᱛᱮ ᱫᱟᱜ ᱠᱚᱭ ᱟᱹᱧᱩ ᱟᱫᱮᱭᱟ ᱟᱨ ᱟᱡ ᱦᱚᱯᱚᱱ ᱵᱟᱭ ᱦᱚᱦᱚ ᱟᱹᱜᱩ ᱠᱮᱫᱮᱭᱟ᱾ ᱩᱱᱤ ᱥᱟᱶᱛᱮ ᱟᱹᱛᱩ ᱴᱚᱞᱟ ᱨᱤᱱ ᱟᱨ ᱢᱤᱫ ᱵᱟᱨ ᱦᱚᱲ ᱠᱚᱦᱚᱸ ᱦᱮᱡ ᱮᱱᱟ᱾ ᱞᱚᱫᱚᱣᱟᱜ ᱦᱟᱹᱞᱤᱠ ᱧᱮᱞ ᱠᱟᱛᱮ ᱟᱹᱛᱩ ᱨᱤᱱᱤᱡ ᱚᱡᱷᱟ ᱠᱚ ᱦᱚᱦᱚ ᱟᱫᱮᱭᱟ᱾ ᱩᱱᱤ ᱦᱮᱡ ᱠᱟᱛᱮ ᱞᱚᱫᱚᱭ ᱡᱷᱟᱲ ᱢᱟᱱᱛᱟᱨ ᱵᱟᱲᱟ ᱠᱮᱫᱮᱭᱟ᱾ ᱤᱠᱷᱟᱹᱱ ᱞᱚᱫᱚ ᱢᱟ ᱥᱤᱛᱩᱝ ᱛᱮ ᱵᱷᱟᱛᱟᱝ ᱫᱟᱜ ᱞᱮᱱᱟᱭ᱾ ᱦᱚᱲᱢᱚ ᱛᱟᱭ ᱩᱱᱟᱹᱜ ᱫᱷᱤᱯᱟᱹᱣ ᱞᱮᱱᱟ, ᱡᱷᱟᱲ ᱢᱟᱱᱛᱟᱨ ᱠᱚᱛᱮ ᱫᱚ ᱫᱷᱤᱯᱟᱹᱣ ᱛᱟᱭ ᱵᱟᱭ ᱨᱟᱲᱮᱡ ᱞᱮᱱᱟ᱾ ᱟᱨᱦᱚᱸ ᱮᱴᱟᱜᱤᱡ ᱜᱩᱨᱩ ᱠᱚ ᱦᱚᱦᱚ ᱟᱹᱜᱩ ᱠᱮᱫᱮᱭᱟ᱾ ᱩᱱᱤ ᱫᱚ ᱥᱩᱱᱩᱢ ᱠᱚ ᱠᱷᱟᱹᱲᱤ ᱵᱟᱲᱟ ᱠᱟᱛᱮ, ᱯᱟᱭᱛᱟᱨ ᱵᱟᱲᱟ ᱠᱟᱛᱮ ᱞᱟᱹᱭ ᱠᱮᱜᱼᱟᱭ, "ᱥᱤᱢᱟᱹ ᱵᱚᱸᱜᱟ ᱟᱨ ᱞᱚᱫᱚ ᱟᱡ ᱵᱚᱠᱚᱛ ᱵᱟᱹᱦᱩ ᱜᱮᱠᱤᱱ ᱧᱟᱢᱚᱜ ᱠᱟᱱᱟ᱾" ᱮᱱᱠᱷᱟᱱ ᱟᱹᱛᱩ ᱦᱚᱲ ᱫᱚ ᱞᱚᱫᱚ ᱵᱚᱠᱚᱛ ᱠᱚ ᱢᱮᱛᱟ ᱫᱮᱭᱟ᱾ ᱩᱱᱤ ᱨᱟᱸᱜᱟᱣ ᱠᱟᱛᱮ ᱟᱡᱤᱡ ᱚᱲᱟᱜ ᱦᱚᱲ ᱚᱱᱟ ᱠᱟᱛᱷᱟᱭ ᱞᱟᱹᱭ ᱟᱫᱮᱭᱟ᱾ ᱩᱱᱤ ᱦᱚᱸ ᱦᱮᱨᱮᱞ ᱛᱮ ᱨᱩᱦᱤᱫ ᱠᱮᱫᱮ ᱛᱮ ᱯᱷᱮᱫᱮᱧ ᱛᱤᱠᱤᱱ ᱴᱷᱮᱱ ᱥᱮᱱ ᱮ ᱢᱟᱱᱟ ᱠᱮᱫᱮᱭᱟ᱾ ᱟᱠᱚᱣᱟᱜ ᱥᱩᱞᱩᱠ ᱥᱟᱹᱜᱟᱹᱭ ᱫᱚ ᱤᱱᱟᱹ ᱦᱤᱞᱳᱜ ᱠᱷᱚᱱ ᱛᱚᱯᱟᱜ ᱮᱱᱟ᱾ ᱯᱷᱮᱫᱮᱧ ᱟᱨ ᱟᱡ ᱵᱟᱵᱟ ᱫᱚᱠᱤᱱ ᱵᱟᱹᱯᱩᱲᱤᱡ ᱩᱛᱟᱹᱨ ᱮᱱᱟ᱾ ᱜᱩᱨᱩ ᱫᱚ ᱯᱷᱮᱫᱮᱧ ᱴᱷᱮᱱ ᱠᱷᱚᱱ ᱥᱤᱢ ᱤᱫᱤ ᱠᱟᱛᱮ ᱵᱚᱸᱜᱟ ᱠᱮᱫᱮᱭᱟᱭ᱾ ᱦᱚᱲ ᱠᱚ ᱥᱟᱶ ᱥᱮᱱ ᱠᱟᱛᱮ ᱥᱤᱢᱟᱹ ᱵᱟᱦᱨᱮ ᱨᱮ ᱤᱥᱤᱱ ᱠᱟᱛᱮ ᱠᱚ ᱡᱚᱢ ᱠᱮᱜᱼᱟ᱾ ᱤᱠᱷᱟᱹᱱ ᱞᱚᱫᱚᱣᱟᱜ ᱨᱩᱣᱟᱹ ᱫᱚ ᱵᱟᱭ ᱵᱮᱥ ᱞᱮᱱᱟ᱾ ᱟᱨᱦᱚᱸ ᱛᱟᱹᱯᱤᱥ ᱮᱱ ᱛᱟᱭᱟ᱾ ᱯᱷᱮᱫᱮᱧ ᱫᱚ ᱜᱚᱴᱟᱭ ᱫᱷᱟᱣᱲᱟ ᱫᱷᱟᱣᱲᱤ ᱵᱟᱲᱟᱭᱮᱱᱟ᱾ ᱪᱤᱞᱤ ᱦᱚᱸ ᱪᱮᱫ ᱦᱚᱸ ᱵᱟᱠᱚ ᱜᱚᱲᱚ ᱟᱫᱮᱭᱟ, ᱪᱮ ᱵᱩᱫᱷᱤ ᱫᱤᱥᱟᱹ ᱦᱚᱸ ᱵᱟᱠᱚ ᱮᱢᱟᱫᱮᱭᱟ᱾ ᱚᱱᱠᱟ ᱪᱮ ᱚᱲᱟᱜ ᱦᱚᱨᱦᱚ ᱞᱮᱠᱟ ᱦᱚᱸ ᱵᱟᱠᱚ ᱜᱚᱲᱚ ᱟᱫᱮᱭᱟ᱾ ᱯᱷᱮᱫᱮᱧ ᱮᱱᱦᱚᱸ ᱫᱤᱥᱟᱹ ᱫᱚ ᱵᱟᱭ ᱟᱫ ᱞᱮᱫᱼᱟ᱾ ᱧᱤᱫᱟᱹ ᱜᱮ ᱟᱨ ᱢᱤᱫ ᱟᱹᱛᱩ ᱨᱤᱱ ᱜᱩᱨᱩ ᱵᱟᱵᱟ ᱴᱷᱮᱱ ᱪᱟᱞᱟᱣᱮᱱᱟ ᱟᱨ ᱟᱡ ᱵᱟᱵᱟᱣᱟᱜ ᱦᱟᱱᱟᱥ ᱠᱟᱛᱷᱟᱭ ᱞᱟᱹᱭ ᱟᱫᱮᱭᱟ᱾ ᱜᱩᱨᱩᱭ ᱢᱮᱱ ᱠᱮᱫᱼᱟ, "ᱱᱚᱝᱠᱟᱱ ᱠᱚᱫᱚ ᱚᱝ ᱛᱮᱜᱤᱧ ᱵᱮᱥ ᱠᱚᱣᱟ᱾ ᱟᱢ ᱫᱚ ᱜᱟᱯᱟ ᱥᱮᱛᱟᱜ ᱛᱮ ᱢᱤᱫᱴᱟᱝ ᱠᱟᱵᱽᱨᱟ ᱥᱤᱢ, ᱢᱤᱫ ᱯᱩᱲᱤᱭᱟᱹ ᱥᱤᱸᱫᱩᱨ, ᱛᱷᱚᱲᱟ ᱜᱟᱱ ᱟᱫᱣᱟ ᱪᱟᱣᱞᱮ ᱟᱨ 1 ᱴᱟᱠᱟ 4 ᱟᱱᱟ ᱯᱩᱭᱥᱟᱹ ᱡᱚᱜᱟᱲ ᱫᱚᱦᱚᱭ ᱢᱮ᱾ ᱟᱨ ᱥᱳᱞᱳᱢᱚᱠᱟ ᱵᱚᱥᱛᱚᱨ ᱦᱚᱸ᱾" ᱯᱷᱮᱫᱮᱧ ᱟᱹᱰᱤ ᱵᱷᱟᱵᱽᱱᱟ ᱨᱮ ᱧᱩᱨ ᱮᱱᱟᱭ᱾ ᱚᱲᱟᱜ ᱨᱮ ᱡᱟᱦᱟᱸ ᱛᱟᱦᱮᱸ ᱠᱟᱱ, ᱚᱱᱟ ᱢᱟ ᱟᱹᱛᱩ ᱨᱤᱱ ᱚᱡᱷᱟ ᱟᱨ ᱜᱩᱨᱩ ᱜᱮᱭ ᱮᱢ ᱪᱟᱵᱟ ᱟᱫ ᱠᱤᱱ᱾ ᱟᱨ ᱚᱠᱟ ᱨᱮ ᱵᱟᱝ ᱮ ᱧᱟᱢᱟ? ᱟᱹᱠᱤᱱ ᱢᱟᱠᱤᱱ ᱵᱟᱹᱯᱩᱲᱤᱡ ᱟᱠᱟᱱ ᱱᱤᱛᱚᱜ ᱢᱟ᱾ ᱪᱤᱞᱤ ᱦᱚᱸ ᱪᱮᱫ ᱜᱚᱲᱚ ᱥᱚᱦᱚᱫ ᱜᱮ ᱵᱟᱝ ᱠᱚ ᱮᱢᱚᱜᱼᱟ᱾ ᱵᱚᱨᱚᱝ ᱡᱟᱦᱟᱸ ᱢᱮᱱᱟᱜᱼᱟ, ᱚᱱᱟ ᱜᱮᱠᱚ ᱠᱚᱭ ᱪᱟᱵᱟᱭᱟ᱾ ᱱᱤᱛᱚᱜ ᱢᱟ ᱯᱷᱮᱫᱮᱧ ᱴᱷᱮᱱ ᱪᱮᱫ ᱦᱚᱸ ᱩᱛᱟᱹᱨ ᱵᱟᱹᱱᱩᱜᱼᱟ᱾ ᱚᱱᱟᱛᱮ ᱜᱩᱨᱩ ᱵᱟᱵᱟ ᱨᱟᱜ ᱢᱮᱫᱦᱟ ᱠᱟᱛᱮ ᱢᱮᱛᱟᱫᱮᱭᱟᱭ, "ᱮ ᱜᱩᱨᱩ ᱵᱟᱵᱟ, ᱤᱧ ᱴᱷᱮᱱ ᱫᱚ ᱪᱮᱫ ᱦᱚᱸ ᱵᱟᱹᱱᱩᱜᱼᱟ᱾ ᱢᱟ, ᱤᱧ ᱵᱟᱵᱟ ᱜᱮ ᱡᱟᱦᱟᱸ ᱞᱮᱠᱟᱛᱮ ᱵᱮᱥ ᱠᱟᱭ ᱢᱮ᱾ ᱡᱤᱣᱤ ᱛᱟᱦᱮᱱ ᱵᱷᱳᱨ ᱟᱢᱟᱜ ᱨᱤᱱ ᱞᱤᱧ ᱟᱨᱟᱲᱟ ᱟᱨ ᱟᱥᱚᱞᱟᱜ ᱫᱚ ᱞᱤᱧ ᱠᱟᱹᱢᱤ ᱦᱟᱞᱟ ᱠᱟᱜ ᱛᱟᱢᱟ᱾" ᱱᱚᱝᱠᱟ ᱢᱮᱱ ᱠᱟᱛᱮ ᱯᱷᱮᱫᱮᱧ ᱜᱩᱨᱩ ᱵᱟᱵᱟ ᱴᱷᱮᱱ ᱡᱚᱲᱦᱟᱛ ᱮᱱᱟ᱾ ᱤᱠᱷᱟᱹᱱ ᱜᱩᱨᱩ ᱵᱟᱵᱟ ᱫᱚ ᱦᱤᱡᱩᱜ ᱵᱟᱭ ᱨᱮᱵᱮᱱ ᱞᱮᱱᱟ᱾ ᱦᱟᱭ ᱱᱤᱥᱥᱟᱹᱥ ᱠᱟᱛᱮ ᱯᱷᱮᱫᱮᱧ ᱨᱩᱣᱟᱹᱲ ᱦᱚᱨᱮ ᱥᱟᱵ ᱠᱮᱫᱼᱟ᱾ ᱟᱹᱛᱩᱭ ᱫᱮᱭᱟ ᱟᱠᱟᱫᱼᱟ᱾ ᱪᱮᱫ ᱵᱟᱝ ᱟᱜ ᱥᱮᱨᱢᱟ ᱨᱮ ᱠᱟᱹᱢᱤ ᱫᱟᱜ ᱨᱤᱢᱤᱞ ᱨᱟᱠᱟᱵ ᱮᱱᱛᱮ ᱧᱤᱫᱟᱹ ᱪᱟᱸᱫᱚᱭ ᱩᱫ ᱠᱮᱫᱮᱭᱟ᱾ ᱠᱟᱲᱟᱝ ᱠᱟᱲᱟᱝ ᱧᱩᱛᱟᱹᱛ ᱨᱮ ᱛᱟᱦᱟᱢ ᱛᱩᱠᱩᱡ ᱛᱚᱦᱚᱫ ᱛᱟᱹᱠᱤᱡ ᱯᱷᱮᱫᱮᱧ ᱚᱲᱟᱜ ᱛᱮ ᱨᱩᱣᱟᱹᱲ ᱮᱱᱟᱭ᱾ ᱥᱮᱴᱮᱨ ᱪᱷᱚᱴ ᱟᱡ ᱵᱟᱵᱟᱭ ᱠᱩᱞᱤ ᱠᱮᱫᱮᱭᱟ, "ᱦᱮᱸᱫᱟ ᱵᱟᱵᱟ, ᱪᱮᱫ ᱞᱮᱠᱟᱢ ᱟᱹᱭᱠᱟᱹᱣ ᱮᱫᱟ?" ᱞᱚᱫᱚ ᱫᱚ ᱪᱮᱫ ᱦᱚᱸ ᱵᱟᱭ ᱨᱚᱲ ᱫᱟᱲᱮᱭᱟᱫᱼᱟ, ᱚᱱᱟᱛᱮ ᱯᱷᱮᱫᱮᱧ ᱵᱮᱵᱟᱹᱲᱤᱡ ᱮ ᱵᱷᱟᱵᱽᱱᱟᱭᱮᱱᱟ᱾ ᱫᱚᱥᱟᱨ ᱦᱤᱞᱚᱜ ᱥᱮᱛᱟᱜ ᱯᱷᱮᱫᱮᱧ ᱟᱡ ᱵᱟᱵᱟᱭ ᱧᱮᱞ ᱠᱮᱫᱮᱭᱟ, ᱯᱟᱹᱦᱤᱞ ᱞᱮᱠᱟ ᱜᱮ ᱢᱮᱱᱟᱭᱟ᱾ ᱚᱱᱠᱟᱱ ᱚᱠᱛᱚ ᱨᱮ ᱟᱸᱡᱚᱢ ᱠᱮᱫᱼᱟᱭ ᱢᱤᱫ ᱦᱚᱲ ᱚᱠᱟ ᱠᱷᱚᱱ ᱪᱚᱭ ᱦᱮᱡ ᱟᱠᱟᱱ ᱟᱨ ᱨᱮᱸᱜᱮᱡ ᱦᱚᱲ ᱠᱚ ᱤᱱᱟᱹ ᱠᱟᱛᱮ ᱜᱮ ᱨᱟᱱᱮ ᱮᱢᱟ ᱠᱚ ᱠᱟᱱᱟ᱾ ᱯᱷᱮᱫᱮᱧ ᱫᱚ ᱦᱟᱠᱚ ᱯᱟᱠᱚ ᱩᱱᱤ ᱦᱚᱲ ᱴᱷᱮᱱ ᱥᱮᱱ ᱮᱱᱛᱮ ᱟᱡ ᱵᱟᱵᱟᱣᱟᱜ ᱥᱟᱱᱟᱢ ᱠᱟᱛᱷᱟ ᱠᱚᱭ ᱞᱟᱹᱭ ᱟᱫᱮᱭᱟ᱾ ᱛᱟᱭᱚᱢ ᱫᱚ ᱩᱱᱤ ᱦᱚᱲ ᱦᱮᱡ ᱠᱟᱛᱮ ᱞᱚᱫᱚᱭ ᱧᱮᱞ ᱠᱮᱫᱮᱭᱟ ᱟᱨ ᱨᱟᱱᱮ ᱮᱢᱟᱫᱮᱭᱟ᱾ ᱢᱤᱫ ᱦᱟᱯᱛᱟ ᱨᱟᱱ ᱡᱚᱢ ᱠᱟᱛᱮ ᱞᱚᱫᱚᱭ ᱵᱮᱥ ᱮᱱᱟ᱾ ᱟᱵᱚ ᱥᱟᱶᱛᱟ ᱨᱮ ᱩᱱ ᱚᱠᱛᱚ ᱨᱟᱱ ᱨᱮ ᱵᱟᱝ ᱯᱟᱹᱛᱭᱟᱹᱣ ᱠᱟᱛᱮ ᱚᱡᱷᱟ ᱜᱩᱨᱩ ᱠᱚᱣᱟᱜ ᱵᱚᱸᱜᱟ ᱵᱩᱨᱩ ᱜᱮ ᱦᱚᱲ ᱠᱚ ᱵᱤᱥᱛᱤ ᱠᱚ ᱯᱟᱹᱛᱭᱟᱹᱜ ᱠᱟᱱ ᱛᱟᱦᱮᱸᱫ᱾ ᱚᱱᱟᱛᱮ ᱦᱚᱲ ᱦᱚᱸ ᱟᱹᱰᱤ ᱜᱮᱠᱚ ᱱᱟᱥᱚᱜ ᱠᱟᱱ ᱛᱟᱦᱮᱸᱫ᱾ ᱵᱷᱟᱜᱮ ᱯᱷᱮᱫᱮᱧ ᱫᱚ ᱟᱡ ᱵᱟᱵᱟ ᱨᱟᱱ ᱟᱹᱜᱩ ᱠᱟᱛᱮ ᱡᱚᱢ ᱦᱚᱪᱚ ᱠᱮᱫᱮᱭᱟ, ᱵᱟᱝᱠᱷᱟᱱ ᱱᱮᱜᱼᱮ ᱜᱮ ᱟᱡ ᱵᱟᱵᱟᱭ ᱟᱫᱮ ᱠᱟᱱ ᱛᱟᱦᱮᱱ᱾ ᱚᱱᱟᱛᱮ ᱮᱛᱚᱦᱚᱵ ᱠᱟᱹᱦᱱᱤᱠᱟᱨ ᱦᱨᱤᱫᱚᱭ ᱱᱟᱨᱟᱭᱚᱱ ᱢᱚᱱᱰᱚᱞ ᱥᱟᱶᱛᱟᱭ ᱪᱤᱲᱤᱠ ᱟᱠᱟᱫᱮᱭᱟ᱾ ᱚᱡᱷᱟ ᱠᱚᱴᱷᱮᱱ, ᱜᱩᱨᱩ ᱠᱚᱴᱷᱮᱱ ᱵᱟᱝ ᱥᱮᱱ ᱠᱟᱛᱮ ᱰᱟᱠᱛᱟᱨ ᱴᱷᱮᱱ ᱥᱮᱱ ᱠᱟᱛᱮ ᱧᱮᱞ ᱦᱚᱪᱚ ᱠᱟᱛᱮ ᱨᱟᱱ ᱡᱚᱢ ᱞᱮᱠᱷᱟᱱ ᱨᱩᱣᱟᱹ ᱫᱚ ᱵᱮᱥᱚᱜᱼᱟ᱾ ᱱᱚᱣᱟ ᱜᱮ ᱦᱩᱭᱩᱜ ᱠᱟᱱᱟ ᱢᱚᱴᱟᱢᱩᱴᱤ ᱮᱛᱚᱦᱚᱵ ᱠᱟᱹᱦᱱᱤ ᱵᱟᱹᱯᱩᱲᱤᱡ ᱠᱤᱱ ᱨᱮᱭᱟᱜ ᱢᱟᱪ ᱠᱟᱛᱷᱟ ᱫᱚ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾